ᱫᱚ ᱩᱲᱤᱭᱟ ᱠᱷᱚᱱ ᱵᱚᱞᱚ ᱟᱠᱟᱱᱟ, ᱦᱮᱸ, ᱵᱟᱝᱞᱟ ᱠᱷᱚᱱ ᱵᱚᱞᱚ ᱟᱠᱟᱱᱟ, ᱱᱚᱣᱟ ᱞᱮᱠᱟᱱᱟᱜ ᱵᱷᱟᱥᱟ ᱠᱚ ᱨᱚᱲᱮᱫ ᱠᱟᱱᱟ ᱟᱨ ᱩᱱᱠᱩ ᱜᱮ ᱚᱞᱪᱤᱠᱤ ᱠᱚ ᱵᱮᱱᱟᱣ ᱠᱟᱛᱮ ᱠᱚ ᱮᱢᱟ ᱵᱚᱱ ᱠᱟᱱᱟ, ᱱᱚᱣᱟ ᱯᱟᱲᱦᱟᱜ ᱯᱮ, ᱱᱚᱣᱟ ᱫᱚ ᱟᱵᱚᱣᱟᱜ ᱜᱮ᱾ ᱩᱱᱠᱩᱣᱟᱜ ᱫᱚ ᱟᱵᱚ ᱱᱚᱰᱮ ᱩᱱᱠᱩᱣᱟᱜ ᱟᱫᱚ ᱱᱚᱣᱟ ᱫᱚ ᱱᱚᱰᱮᱱᱟᱜ ᱥᱟᱯᱷᱟ ᱥᱚᱲᱟ ᱥᱟᱱᱛᱟᱞᱤ ᱵᱟᱹᱲᱤᱡ ᱨᱮᱭᱟᱜ ᱟᱹᱰᱤ ᱢᱟᱨᱟᱝ ᱯᱷᱟᱸᱫᱤ ᱪᱟᱞᱟᱜ ᱠᱟᱱᱟ, ᱥᱟᱰᱭᱟᱛᱨᱤ ᱪᱟᱞᱟᱜ ᱠᱟᱱᱟ᱾ ᱟᱨ ᱱᱚᱣᱟ ᱛᱟᱭᱱᱚᱢ ᱛᱮ ᱟᱵᱚ ᱦᱚᱲ ᱦᱚᱸᱠᱚ ᱦᱟᱹᱴᱤᱧᱮᱫ ᱵᱚᱱᱟ, ᱢᱮᱱ ᱮᱫᱟ ᱠᱚ, ᱟᱯᱮ ᱫᱚᱯᱮ ᱤᱥᱟᱹᱭ ᱠᱟᱱᱟ, ᱦᱮᱸ, ᱟᱯᱮ ᱫᱚᱯᱮ ᱫᱩᱵᱽᱞᱟ ᱠᱟᱱᱟ, ᱟᱯᱮ ᱫᱚ ᱠᱷᱨᱤᱥᱪᱟᱱ ᱫᱷᱚᱨᱚᱢ ᱯᱮ ᱢᱟᱱᱟᱣ ᱮᱫᱟ᱾ ᱫᱷᱚᱨᱚᱢ ᱨᱮᱭᱟᱜ ᱱᱚᱣᱟ ᱞᱟᱲᱟᱭ ᱫᱚ ᱵᱟᱝ ᱠᱟᱱᱟ ᱛᱤᱥ ᱦᱚᱸ᱾ ᱱᱚᱣᱟ ᱫᱚ ᱞᱤᱯᱤ ᱠᱤ ᱥᱩᱫᱷᱛᱟ ᱠᱤ ᱞᱟᱲᱟᱭ ᱦᱮ᱾ ᱞᱤᱯᱤ ᱨᱮᱭᱟᱜ ᱞᱮ ᱞᱟᱹᱲᱦᱟᱹᱭ ᱠᱟᱱᱟ, ᱱᱚᱰᱮ ᱵᱷᱟᱥᱟ ᱨᱮᱭᱟᱜ ᱞᱮ ᱞᱟᱹᱲᱦᱟᱹᱭ ᱠᱟᱱᱟ᱾ ᱢᱮᱱ ᱫᱟᱠᱚ ᱫᱮᱵᱽᱱᱟᱜᱚᱨᱤ ᱫᱚ ᱫᱤᱠᱩ ᱠᱚᱣᱟᱜ ᱠᱟᱱᱟ, ᱚᱱᱟ ᱫᱚ ᱵᱟᱝ ᱠᱟᱱᱟ ᱟᱵᱚᱣᱟᱜ ᱫᱚ, ᱚᱱᱟ ᱫᱚ ᱟᱞᱚᱯᱮ ᱯᱟᱲᱦᱟᱣ᱾ ᱫᱮᱵᱽᱱᱟᱜᱚᱨᱤ ᱫᱤᱠᱩ ᱠᱚᱣᱟᱜ ᱠᱟᱱ ᱠᱷᱟᱱ ᱟᱢ ᱫᱚ ᱵᱷᱟᱨᱚᱛ ᱫᱤᱥᱚᱢ ᱨᱮᱢ ᱛᱟᱦᱮᱱ ᱠᱟᱱᱟ ᱥᱮ ᱵᱟᱢ ᱛᱟᱦᱮᱱ ᱠᱟᱱᱟ, ᱪᱤᱠᱟᱹᱛᱮ ᱚᱱᱟ ᱫᱚ ᱩᱱᱠᱩᱣᱟᱜ ᱠᱟᱱᱟ? ᱟᱨ ᱚᱞ ᱪᱤᱠᱤ ᱫᱚ ᱢᱮᱱᱫᱟ ᱱᱚᱠᱚᱞ ᱪᱤᱠᱤ ᱚᱠᱟᱴᱟᱜ ᱠᱟᱱᱟ, ᱱᱚᱣᱟ ᱟᱝᱨᱮᱡᱤ ᱨᱮᱭᱟᱜ ᱟᱪᱷᱟᱨ ᱢᱮᱱᱟᱜᱼᱟ, ᱟᱭᱢᱟ ᱰᱷᱮᱨ ᱟᱝᱨᱮᱡᱤ ᱟᱪᱷᱟᱨ ᱠᱚ ᱞᱟᱹᱜᱩ ᱠᱟᱫᱟ, ᱩᱲᱤᱭᱟ ᱨᱮᱭᱟᱜ ᱢᱮᱱᱟᱜᱼᱟ, ᱟᱨ ᱱᱚᱣᱟ ᱫᱚ ᱢᱮᱛᱟᱣᱟᱞᱮ ᱠᱟᱱᱟ ᱟᱵᱚᱣᱟᱜ᱾ ᱱᱚᱣᱟ ᱯᱷᱚᱨᱯᱷᱟᱸᱫᱤ ᱵᱟᱝ ᱪᱟᱞᱟᱜᱼᱟ, ᱵᱟᱞᱮ ᱪᱟᱞᱟᱣ ᱦᱚᱪᱚᱣᱟᱜᱼᱟ᱾ ᱟᱯᱮ ᱚᱞ ᱪᱤᱠᱤ ᱥᱚᱢᱚᱨᱛᱷᱚᱠ ᱥᱟᱵᱫᱷᱟᱱ ᱨᱮ ᱛᱟᱦᱮᱱ ᱯᱮ, ᱱᱚᱰᱮ ᱠᱷᱚᱱ ᱞᱮ ᱛᱟᱞ ᱩᱰᱩᱠ ᱯᱮᱭᱟ ᱯᱮ᱾ ᱤᱧ ᱫᱚ ᱯᱟᱹᱦᱤᱞ ᱨᱤᱧ ᱢᱮᱱᱟ, ᱢᱤᱫ ᱵᱷᱟᱥᱟ ᱢᱤᱫ ᱞᱤᱯᱤ᱾ ᱛᱮᱦᱮᱧ ᱜᱩᱨᱩ ᱜᱚᱢᱠᱮ 1925 ᱨᱮ ᱚᱞᱪᱤᱠᱤ ᱥᱠᱨᱤᱯᱴ ᱮ ᱜᱟᱲᱦᱟᱣ ᱠᱟᱫᱟ, ᱵᱮᱱᱟᱣ ᱠᱟᱜᱼᱟᱭ᱾ ᱛᱮᱦᱮᱧ ᱞᱚᱜᱽᱵᱷᱚᱜᱽ ᱥᱮᱧᱪᱩᱨᱤ ᱦᱤᱡᱩᱜ ᱞᱟᱹᱜᱤᱫ ᱠᱟᱱᱟ᱾ ᱛᱮᱦᱮᱧ 2023, ᱟᱨ 2 ᱥᱮᱨᱢᱟ ᱵᱟᱫ ᱫᱚ 100 ᱵᱚᱪᱷᱚᱨ᱾ ᱮᱱ ᱨᱮᱦᱚᱸ ᱟᱵᱚ ᱜᱚᱴᱟ ᱴᱟᱺᱰᱤ, ᱜᱚᱴᱟ ᱵᱷᱟᱨᱚᱛ ᱡᱟᱠᱟᱛ ᱵᱟᱵᱚ ᱯᱨᱚᱪᱟᱨ ᱫᱟᱲᱮ ᱠᱟᱫᱟ, ᱱᱚᱣᱟ ᱫᱚ ᱟᱵᱚᱣᱟᱜ ᱠᱚᱢᱡᱳᱨᱤ ᱠᱟᱱᱟ᱾ ᱥᱟᱱᱛᱷᱟᱞ ᱯᱟᱨᱜᱟᱱᱟ ᱨᱮ ᱡᱟᱦᱟᱸ ᱵᱤᱨᱳᱫᱷ ᱨᱮᱭᱟᱜ ᱠᱟᱛᱷᱟ ᱦᱮᱡ ᱠᱟᱱᱟ, ᱚᱱᱟ ᱥᱟᱹᱨᱤ ᱠᱟᱛᱷᱟ ᱠᱟᱱᱟ᱾ ᱠᱤᱪᱷᱩᱜᱟᱱ ᱤᱭᱩᱱᱤᱵᱷᱟᱨᱥᱤᱴᱤ ᱨᱮᱱ ᱠᱚᱲᱟ ᱠᱩᱲᱤ ᱠᱚ ᱵᱤᱨᱳᱫᱷ ᱠᱟᱫᱟ, ᱟᱨ ᱚᱱᱟᱨᱮ ᱟᱵᱚᱨᱮᱱ ᱦᱚᱸ ᱢᱩᱞ ᱦᱚᱲ ᱦᱮᱱᱟᱜ ᱠᱚᱣᱟ᱾ ᱤᱧ ᱢᱮᱱᱟ, ᱥᱟᱱᱛᱟᱲ ᱥᱚᱢᱟᱡᱽ ᱫᱚ ᱛᱮᱦᱮᱧ ᱦᱟᱹᱴᱤᱧ ᱢᱮᱱᱟᱜ ᱠᱚᱣᱟ᱾ ᱟᱨ ᱚᱱᱟ ᱵᱚᱱ ᱵᱩᱡᱮᱫ ᱠᱟᱱᱟ, ᱠᱤᱪᱷᱩ ᱦᱚᱲ ᱫᱚ ᱨᱳᱢᱟᱱ ᱥᱚᱢᱚᱨᱛᱷᱚᱠ ᱢᱮᱱᱟᱜ ᱠᱚᱣᱟ, ᱠᱤᱪᱷᱩ ᱫᱚ ᱚᱞᱪᱤᱠᱤ ᱥᱚᱢᱚᱨᱛᱷᱚᱠ, ᱢᱮᱠᱥᱤᱢᱟᱢ ᱫᱚ ᱚᱞᱪᱤᱠᱤ ᱥᱚᱢᱚᱨᱛᱷᱚᱠ ᱦᱮᱱᱟᱜ ᱠᱚᱣᱟ᱾ ᱢᱮᱱᱠᱷᱟᱱ ᱨᱳᱢᱟᱱ ᱥᱚᱢᱚᱨᱛᱷᱚᱠ ᱫᱚ ᱵᱷᱳᱠᱟᱞ ᱠᱟᱱᱟ ᱠᱚ, ᱛᱷᱚᱲᱟ ᱠᱚ ᱨᱚᱲᱟ, ᱩᱱᱠᱩᱣᱟᱜ ᱢᱤᱥᱜᱟᱭᱤᱰ ᱨᱮ ᱟᱵᱚᱨᱮᱱ ᱠᱚᱲᱟ ᱠᱩᱲᱤ ᱦᱚᱸ ᱛᱷᱚᱲᱟ ᱠᱚ ᱪᱟᱞᱟᱣ ᱠᱟᱱᱟ᱾ ᱟᱨ ᱟᱞᱮ ᱫᱚ 100% ᱜᱩᱨᱩ ᱜᱚᱢᱠᱮᱭᱟᱜ ᱚᱠᱟ ᱚᱞᱪᱤᱠᱤ ᱦᱟᱨᱚᱯ ᱠᱟᱱᱟ, ᱞᱤᱯᱤ ᱠᱟᱱᱟ, ᱥᱠᱨᱤᱯᱴ, ᱚᱱᱟ ᱨᱮᱱ ᱥᱚᱢᱚᱨᱛᱷᱚᱠ ᱠᱟᱱᱟᱞᱮ᱾ ᱚᱱᱟᱛᱤᱧ ᱢᱮᱱ ᱠᱮᱭᱟ, ᱢᱤᱫ ᱵᱷᱟᱥᱟ ᱢᱤᱫ ᱞᱤᱯᱤ᱾ ᱟᱨ ᱛᱮᱦᱮᱧ ᱚᱞᱪᱤᱠᱤ ᱛᱮ, ᱚᱞᱪᱤᱠᱤ ᱦᱟᱨᱚᱯ ᱛᱮ, ᱚᱞᱪᱤᱠᱤ ᱞᱤᱯᱤ ᱛᱮ ᱵᱟᱵᱚ ᱯᱟᱲᱦᱟᱜᱼᱟ, ᱚᱱᱟ ᱨᱮᱭᱟᱜ ᱢᱚᱛᱞᱚᱵ ᱫᱚ ᱤᱧ ᱮᱴᱟᱜ ᱦᱚᱲᱟᱜ ᱠᱚᱭ ᱠᱟᱛᱮ ᱟᱝᱨᱚᱵ ᱯᱮᱴᱚᱱᱤᱧ ᱦᱚᱨᱚᱜ ᱠᱟᱜ ᱞᱮᱠᱟ᱾ ᱛᱮᱦᱮᱧ ᱵᱟᱝᱜᱟᱞ ᱨᱮ ᱵᱟᱝᱞᱟ ᱞᱤᱯᱤ ᱛᱮᱠᱚ ᱯᱟᱲᱦᱟᱜ ᱠᱟᱱᱟ ᱠᱤᱪᱷᱩ ᱦᱚᱲ᱾ ᱛᱮᱦᱮᱧ ᱟᱞᱮ ᱡᱷᱟᱲᱠᱷᱚᱸᱰ ᱨᱮ ᱫᱮᱵᱽᱱᱟᱜᱚᱨᱤ ᱞᱤᱯᱤ ᱛᱮᱞᱮ ᱯᱟᱲᱦᱟᱜ ᱠᱟᱱ ᱛᱟᱦᱮᱸᱱᱟ ᱥᱟᱱᱛᱟᱞᱤ, ᱟᱨ ᱮᱴᱟᱜ ᱮᱴᱟᱜ ᱡᱟᱭᱜᱟ, ᱩᱲᱤᱥᱥᱟ ᱨᱮ ᱩᱲᱤᱭᱟ ᱞᱤᱯᱤ ᱛᱮᱠᱚ ᱯᱟᱲᱦᱟᱜ ᱠᱟᱱ ᱛᱟᱦᱮᱸᱱᱟ᱾ ᱛᱮᱦᱮᱧ ᱜᱩᱨᱩ ᱜᱚᱢᱠᱮ ᱟᱹᱰᱤ ᱢᱚᱡᱽ ᱮ ᱜᱟᱲᱦᱟᱣ ᱠᱟᱫᱟ ᱚᱞᱪᱤᱠᱤ ᱞᱤᱯᱤ, ᱚᱱᱟᱛᱮ 100% ᱟᱞᱮ ᱥᱚᱢᱚᱨᱛᱷᱚᱠ ᱠᱟᱱᱟᱞᱮ᱾ ᱟᱨ ᱱᱚᱣᱟ ᱟᱞᱮ ᱞᱟᱜᱟᱛᱟᱨ ᱯᱨᱚᱪᱟᱨ ᱯᱨᱚᱥᱟᱨ ᱦᱮᱱᱟᱜ ᱞᱮᱭᱟ᱾ ᱟᱨ ᱛᱮᱦᱮᱧ ᱟᱯᱮᱧ ᱵᱟᱰᱟᱭ ᱯᱮᱭᱟ, ᱨᱟᱹᱥᱠᱟᱹ ᱨᱮᱭᱟᱜ ᱠᱟᱛᱷᱟ ᱡᱮ ᱜᱩᱨᱩ ᱜᱚᱢᱠᱮᱭᱟᱜ ᱛᱮᱦᱮᱧ ᱥᱴᱮᱪᱩ ᱡᱟᱢᱛᱟᱲᱟ ᱨᱮᱭᱟᱜ ᱥᱟᱦᱟᱰᱟᱞ ᱟᱛᱳ ᱨᱮ ᱚᱸᱰᱮ ᱟᱱᱟᱵᱚᱨᱚᱱ ᱦᱩᱭᱩᱜ ᱠᱟᱱᱟ ᱛᱮᱦᱮᱧ᱾ ᱱᱚᱣᱟ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ᱾ ᱥᱟᱱᱛᱷᱟᱞ ᱯᱟᱨᱜᱟᱱᱟ ᱨᱮᱭᱟᱜ ᱯᱟᱹᱦᱤᱞ ᱜᱩᱨᱩ ᱜᱚᱢᱠᱮ ᱚᱸᱰᱮ ᱥᱴᱮᱪᱩ ᱵᱮᱱᱟᱜ ᱠᱟᱱᱟ᱾ ᱛᱷᱚᱲᱟᱜᱟᱱ ᱩᱪᱪᱟᱨᱚᱱ ᱨᱮ ᱦᱮᱨᱯᱷᱮᱨ ᱢᱮᱱᱟᱜᱼᱟ, ᱡᱟᱦᱟᱸ ᱠᱟᱠᱷᱟᱱ ᱛᱮ ᱱᱚᱛᱮ ᱡᱩᱫᱤ ᱥᱟᱱᱛᱟᱲ ᱵᱚᱱ ᱨᱚᱲᱮᱫ ᱠᱟᱱᱟ, ᱚᱱᱛᱮ ᱥᱟᱱᱛᱟᱞ ᱠᱚ ᱨᱚᱲᱮᱫ ᱠᱟᱱᱟ᱾ ᱦᱮᱸ, ᱡᱩᱫᱤ ᱱᱚᱛᱮ ᱚᱱᱛᱮ ᱞᱮ ᱢᱮᱫ ᱞᱮ ᱢᱮᱱᱟ, ᱛᱚ ᱱᱚᱛᱮ ᱫᱚ ᱚᱱᱟ ᱢᱮᱫ ᱠᱚ ᱨᱚᱲᱮᱫ ᱠᱟᱱᱟ᱾ ᱚᱱᱟ ᱴᱟᱭᱤᱯ ᱨᱮᱭᱟᱜ ᱥᱛᱷᱤᱛᱤ ᱨᱮᱦᱚᱸ ᱛᱷᱚᱲᱟ ᱧᱮᱞᱚᱜ ᱠᱟᱱᱟ᱾ ᱡᱩᱫᱤ ᱢᱟᱱ ᱞᱤᱭᱟ ᱫᱮᱵᱽᱱᱟᱜᱚᱨᱤ ᱨᱮ ᱛᱤᱱᱟᱹᱜ ᱵᱷᱚᱭᱮᱞ ᱢᱮᱱᱟᱜᱼᱟ, ᱟᱵᱚ ᱚᱞᱪᱤᱠᱤ ᱨᱮ ᱛᱤᱱᱟᱹᱜ ᱵᱷᱚᱭᱮᱞ ᱟᱨ ᱠᱚᱱᱥᱚᱱᱮᱱᱴ ᱢᱮᱱᱟᱜᱼᱟ, ᱚᱱᱟ ᱠᱚ ᱧᱮᱞ ᱦᱩᱭᱩᱜᱼᱟ᱾ ᱡᱩᱫᱤ ᱚᱞᱪᱤᱠᱤ ᱨᱮ ᱚᱱᱠᱟᱱᱟᱜ ᱡᱟᱦᱟᱱᱟᱜ ᱛᱨᱩᱴᱤ ᱢᱮᱱᱟᱜᱼᱟ, ᱡᱩᱫᱤ ᱠᱚᱢᱤ ᱢᱮᱱᱟᱜᱼᱟ, ᱚᱱᱟ ᱵᱚᱱ ᱧᱮᱞᱟ, ᱚᱱᱟ ᱵᱚᱱ ᱡᱩᱛᱟ, ᱢᱮᱱᱠᱷᱟᱱ ᱚᱞᱪᱤᱠᱤ ᱵᱚᱱ ᱞᱟᱦᱟᱭᱟ᱾ ᱥᱩᱱᱤᱞ ᱠᱩᱢᱟᱨ ᱦᱟᱸᱥᱫᱟ, ᱡᱟᱢᱛᱟᱲᱟ᱾ ᱤᱧ ᱫᱚ ᱥᱳᱥᱟᱞ ᱣᱟᱨᱠᱟᱨ ᱠᱟᱱ ᱜᱤᱭᱟᱹᱧ, ᱥᱟᱢᱟᱡᱤᱠ ᱠᱟᱨᱡᱚᱠᱚᱨᱛᱟ, ᱟᱨ ᱚᱸᱰᱮ ᱡᱟᱢᱛᱟᱲᱟ ᱢᱟᱹᱡᱷᱤ ᱯᱟᱨᱜᱟᱱᱟ ᱥᱟᱫᱷᱟᱨᱚᱱ ᱢᱟᱦᱟᱥᱚᱵᱷᱟ ᱡᱮᱞᱟ ᱚᱫᱷᱭᱚᱠᱥ ᱠᱟᱹᱱᱟᱹᱧ᱾